ᱱᱚᱵᱟᱱᱱᱚ ᱨᱮ ᱢᱤᱴᱤᱝ ᱛᱟᱦᱮᱸ ᱠᱟᱱᱟ 11ᱴᱟ ᱠᱷᱚᱱᱟᱜ᱾ ᱚᱸᱰᱮ ᱦᱚᱸ ᱢᱟᱭᱱᱚᱨᱤᱴᱤ ᱱᱤᱥᱪᱚᱭ ᱯᱮ ᱵᱟᱲᱟᱭᱟ, ᱯᱮᱭᱟ ᱯᱩᱱᱭᱟ ᱫᱚᱯᱛᱚᱨ ᱨᱮ ᱮᱠᱫᱚᱢ ᱠᱮᱵᱤᱱᱮᱴ ᱢᱟᱱᱮ ᱯᱩᱨᱱᱚ ᱢᱚᱱᱛᱨᱤ ᱞᱮᱠᱟ ᱠᱚ ᱵᱟᱪᱷᱱᱟᱣ ᱟᱠᱟᱫᱤᱧᱟ᱾ ᱟᱫᱚ ᱚᱱᱟ ᱦᱚᱛᱮᱡ ᱛᱮ ᱫᱟᱭᱤᱛᱛᱚ ᱫᱚ ᱟᱹᱰᱤ ᱵᱟᱹᱲᱛᱤ᱾ ᱦᱮᱸ, ᱟᱫᱚ ᱦᱚᱞᱟ ᱜᱮ ᱠᱤᱪᱷᱩ ᱠᱚᱭᱮᱠ ᱡᱚᱱ ᱟᱵᱚ ᱯᱨᱚᱛᱤᱢᱚᱱᱛᱨᱤ ᱠᱚ ᱮᱢ ᱟᱠᱟᱫ ᱠᱚᱣᱟ᱾ ᱟᱫᱚ ᱩᱱᱠᱩᱣᱟᱜ ᱫᱚ ᱩᱱᱟᱹᱜ ᱫᱚ ᱠᱟᱹᱢᱤ ᱫᱚ ᱵᱟᱝ ᱛᱟᱦᱮᱱᱟ, ᱠᱤᱱᱛᱩ ᱢᱤᱫᱴᱟᱝ ᱠᱮᱯᱴᱮᱱᱟᱜ ᱡᱟᱦᱟᱸ ᱠᱮᱯᱴᱮᱱᱥᱤᱯ ᱤᱭᱟᱹ ᱠᱟᱱᱟ, ᱚᱱᱟ ᱫᱚ ᱟᱹᱰᱤ ᱵᱟᱹᱲᱛᱤ ᱫᱟᱭᱤᱛᱛᱚ ᱠᱟᱱ ᱛᱟᱭᱟ᱾ ᱟᱨ ᱚᱱᱟ ᱠᱚ ᱠᱟᱹᱢᱤ ᱦᱚᱨᱟ ᱟᱜᱟᱢᱤ ᱫᱤᱱ ᱨᱮ, ᱠᱟᱨᱚᱱ ᱚᱞᱨᱮᱰᱤ ᱯᱮ ᱵᱟᱲᱟᱭ ᱟᱠᱟᱫᱟ ᱡᱮ ᱥᱳᱥᱟᱞ ᱢᱤᱰᱤᱭᱟ ᱥᱮ ᱤᱭᱟᱹ ᱛᱟᱞᱟᱛᱮ ᱚᱞᱨᱮᱰᱤ ᱟᱵᱚᱣᱟᱜ ᱯᱷᱮᱠ ST ᱪᱮᱛᱟᱱ ᱨᱮ ᱡᱟᱦᱟᱸ ᱵᱮᱵᱟᱹᱲᱤᱡ ᱥᱮ ᱫᱤᱨᱜᱷᱚᱫᱤᱱ ᱡᱟᱵᱚᱛ ᱡᱮᱵᱷᱟᱵᱮ ᱠᱚᱢ ᱠᱚᱨᱮ 11 ᱥᱟᱞ ᱠᱷᱚᱱᱟᱜ ᱡᱟᱦᱟᱸ ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱ ᱛᱟᱦᱮᱸᱫ ᱥᱮ ᱯᱷᱮᱠ ST certificate ᱱᱤᱭᱮ ᱵᱤᱵᱷᱤᱱᱱᱚ ᱟᱵᱚ ᱥᱟᱢᱟᱡᱤᱠ ᱥᱚᱝᱜᱚᱴᱷᱚᱱ ᱠᱚᱨᱮ ᱡᱟᱦᱟᱸᱭ ᱠᱚᱠᱚ ᱠᱟᱹᱢᱤᱭᱮᱫ ᱛᱟᱵᱚᱱᱟ, ᱩᱱᱠᱩ ᱠᱚ ᱟᱭᱢᱟ ᱟᱭᱢᱟ DM, SDO ᱠᱚ ᱰᱮᱯᱩᱴᱮᱥᱚᱱ ᱠᱚ ᱮᱢ ᱟᱠᱟᱫᱟ, ᱠᱳᱞᱠᱟᱛᱟ ᱨᱮᱦᱚᱸ ᱠᱚ ᱱᱟᱜᱟᱨ ᱨᱮᱦᱚᱸ ᱠᱚ ᱰᱮᱯᱩᱴᱮᱥᱚᱱ ᱠᱚ ᱮᱢ ᱟᱠᱟᱫ ᱛᱟᱵᱚᱱᱟ ᱯᱮ᱾ ᱛᱚᱵᱮ ᱚᱱᱟᱜᱮ ᱯᱳᱭᱞᱳ ᱫᱚ ᱟᱵᱚᱣᱟᱜ ᱠᱟᱹᱢᱤ ᱫᱚ ᱦᱩᱭᱩᱜ ᱠᱟᱱᱟ ᱚᱱᱮ ᱚᱱᱟ ᱯᱷᱮᱠ ST certificate ᱪᱟᱵᱟᱭ ᱦᱩᱭᱩᱜᱼᱟ᱾ ᱡᱟᱨ ᱡᱚᱱᱱᱮ ᱚᱱᱟ ᱵᱚᱱ ᱪᱟᱵᱟ ᱞᱮᱠᱷᱟᱱ ᱜᱮ ᱚᱱᱟ ᱨᱮᱱᱟᱜ ᱤᱧᱟᱹᱜ ᱤᱪᱪᱷᱟᱹ ᱢᱮᱱᱟᱜᱼᱟ, ᱮᱠᱫᱚᱢ ᱵᱟᱠᱚ ᱞᱟᱹᱭᱟ, ᱮᱠᱫᱚᱢ ᱢᱟᱱᱮ ᱠᱮᱱᱥᱟᱨ ᱫᱚ, ᱱᱚᱣᱟ ᱫᱚ ᱠᱮᱱᱥᱟᱨ ᱞᱮᱠᱟ ᱟᱵᱚ ᱥᱟᱶᱛᱟ ᱨᱮ ᱛᱮᱭᱟᱨ ᱟᱠᱟᱱᱟ, ᱡᱟᱦᱟᱸ ᱫᱚ ᱚᱱᱟ ᱜᱮᱝᱜᱨᱤᱱ ᱨᱳᱜᱽ ᱵᱚᱱ ᱢᱮᱱᱟ, ᱢᱟᱱᱮ ᱡᱟᱝ ᱵᱷᱤᱛᱨᱤ ᱵᱷᱤᱛᱨᱤ ᱛᱮ ᱡᱮᱢᱚᱱ ᱥᱟᱸᱥ ᱛᱟᱞᱟᱛᱮ ᱮᱠᱫᱚᱢ ᱟᱢᱟᱜ ᱥᱟᱸᱥ ᱛᱮ ᱟᱥᱛᱮ ᱟᱥᱛᱮ ᱦᱚᱲᱮ ᱜᱩᱡᱩᱜᱼᱟᱭ, ᱵᱟᱭ ᱫᱤᱥᱟᱹ ᱫᱟᱲᱮᱭᱟᱜᱼᱟ, ᱵᱷᱤᱛᱨᱤ ᱵᱷᱤᱛᱨᱤ ᱛᱮ ᱛᱤᱱᱟᱹᱜ ᱨᱳᱜᱽ ᱫᱚ ᱪᱟᱞᱟᱣ ᱟᱠᱟᱱᱟ, ᱴᱷᱤᱠ ᱟᱵᱚ ᱦᱚᱸ ᱱᱚᱣᱟ ᱯᱷᱮᱠ ST certificate ᱫᱚ ᱚᱱᱟ ᱜᱮᱝᱜᱨᱤᱱ ᱥᱮ ᱠᱮᱱᱥᱟᱨ ᱞᱮᱠᱟᱭ ᱠᱟᱹᱢᱤ ᱠᱟᱫᱟ᱾ ᱟᱫᱚ ᱚᱱᱟᱛᱮ ᱤᱧ ᱫᱩᱧ ᱢᱮᱛᱟ, ᱚᱱᱟ ᱨᱮ ᱮᱢ ᱠᱟᱛᱮ ᱠᱮᱱᱥᱟᱨ ᱦᱚᱥᱯᱤᱴᱟᱞ ᱮᱠᱫᱚᱢ ᱴᱳᱴᱟᱞᱤ ᱵᱷᱟᱵᱛᱮ ᱚᱱᱟ ᱫᱚ ᱢᱩᱪᱟᱹᱫ ᱦᱩᱭᱩᱜᱼᱟ ᱮᱠᱫᱚᱢ᱾ ᱟᱨ ᱱᱚᱣᱟ ᱠᱚᱵᱚᱱ ᱢᱩᱪᱟᱹᱫ ᱞᱮᱠᱷᱟᱱ ᱟᱵᱚᱣᱟᱜ ᱥᱟᱶᱛᱟ ᱵᱟᱝ ᱛᱤᱸᱜᱩ ᱠᱮᱴᱮᱡ ᱫᱟᱲᱮᱭᱟᱜᱼᱟ, ᱥᱮ ᱟᱵᱚᱨᱮᱱ ᱯᱨᱚᱡᱚᱱᱢᱚ ᱥᱮ ᱟᱵᱚᱨᱮᱱ ᱜᱤᱫᱽᱨᱟᱹ ᱯᱤᱫᱽᱨᱟᱹ, ᱜᱚᱲᱚᱢ ᱠᱚᱲᱟ ᱜᱚᱲᱚᱢ ᱠᱩᱲᱤ ᱛᱟᱠᱚ ᱥᱚᱴᱷᱤᱠ ᱡᱟᱭᱜᱟ ᱨᱮ ᱵᱟᱠᱚ ᱥᱮᱱ ᱫᱟᱲᱮᱭᱟᱜᱼᱟ᱾ ᱱᱚᱜᱼᱚ ᱱᱚᱣᱟ ᱟᱹᱰᱤ ᱤᱪᱪᱷᱟᱹ ᱢᱮᱱᱟᱜᱼᱟ ᱮᱵᱚᱝ ᱚᱵᱚᱥᱥᱳᱭ ᱪᱟᱵᱟᱭ ᱜᱮ ᱦᱩᱭᱩᱜ ᱛᱟᱵᱚᱱᱟ ᱱᱚᱣᱟ ᱫᱚ᱾ ᱚᱱᱟ ᱡᱚᱛᱚ ᱦᱚᱲᱟᱜ ᱜᱚᱲᱚ ᱥᱚᱯᱚᱦᱚᱫ ᱫᱚᱨᱠᱟᱨ ᱠᱟᱱᱟ, ᱠᱟᱨᱚᱱ ᱛᱮᱦᱮᱧ ᱢᱤᱫᱴᱟᱝ ᱡᱤᱱᱤᱥ ᱤᱧ ᱧᱮᱞ ᱟᱠᱟᱫᱟ, ᱟᱭᱢᱟ ᱟᱭᱢᱟ ᱦᱚᱲ ᱛᱮᱦᱮᱧ ᱡᱮ ᱩᱱᱠᱩ ᱡᱟᱦᱟᱸ ᱯᱷᱮᱠ ST, ᱩᱱᱠᱩ ᱫᱚᱨᱠᱷᱟᱥᱛᱚ ᱵᱚᱛᱚᱨᱚᱜ ᱠᱟᱱᱟ ᱠᱚ ᱡᱮ ᱥᱩᱫᱷᱩ ᱢᱟᱛᱨᱚ ᱢᱤᱫᱴᱟᱝ ᱜᱮ ᱤᱧ ᱴᱷᱮᱱ ᱨᱤᱯᱳᱨᱴ ᱦᱤᱡᱩᱜ ᱠᱟᱱᱟ, ᱚᱱᱟ ST certificate ᱵᱚᱫᱚᱞ ᱛᱮ ᱥᱩᱫᱷᱩ ᱟᱵᱚᱣᱟᱜ ᱟᱹᱫᱤᱵᱟᱹᱥᱤᱭᱟᱜ ᱡᱚᱢᱤ ᱠᱚ ᱦᱟᱲᱟᱯ ᱮᱫᱟ ᱥᱮ ᱡᱚᱢᱤ ᱠᱚ ᱦᱟᱛᱟᱣ ᱮᱫᱟ ᱚᱱᱟ ᱥᱟᱨᱴᱤᱯᱷᱤᱠᱮᱴ ᱤᱭᱟᱹ ᱦᱚᱛᱮᱡ ᱛᱮ᱾ ᱱᱤᱭᱟᱹ ᱱᱤᱭᱟᱹ ᱠᱤᱱᱛᱩ ᱥᱚᱨᱠᱟᱨᱤ ᱪᱟᱹᱠᱨᱤ ᱨᱮᱫᱚ ᱡᱩᱫᱤ ᱡᱟᱦᱟᱸ ᱞᱮᱠᱟ ᱜᱮ ᱢᱮᱫ ᱨᱮ ᱡᱩᱫᱤ ᱯᱟᱲᱟᱜᱼᱟ ᱵᱟ ᱤᱧ ᱴᱷᱮᱱ ᱦᱤᱡᱩᱜᱼᱟ, ᱛᱟᱦᱞᱮ ᱥᱚᱸᱜᱮ ᱥᱚᱸᱜᱮ ᱥᱯᱮᱥᱟᱞ ᱛᱚᱫᱚᱱᱛᱚ ᱞᱟᱹᱜᱤᱫ ᱛᱮ ᱚᱱᱟ ᱫᱚ ᱮᱠᱫᱚᱢ ᱚᱨᱰᱟᱨ ᱮᱢ ᱦᱩᱭᱩᱜ ᱠᱟᱱᱟ᱾ ᱮᱵᱚᱝ ᱥᱚᱨᱠᱟᱨ ᱪᱮᱛᱟᱱ ᱨᱮ ᱵᱤᱥᱥᱟᱹᱥ ᱢᱮᱱᱟᱜᱼᱟ, ᱟᱜᱟᱢᱤ ᱫᱤᱱ ᱟᱵᱚᱨᱮᱱ ᱱᱩᱭ ᱥᱚᱨᱠᱟᱨ ᱟᱹᱰᱤ ᱢᱚᱡᱽ ᱮ ᱠᱟᱹᱢᱤᱭᱟ ᱥᱮ ᱢᱚᱡᱽ ᱤᱧ ᱠᱟᱹᱢᱤ ᱤᱫᱤ ᱨᱮᱱᱟᱜ ᱟᱯᱮ ᱫᱤᱥ ᱦᱩᱫᱤᱥ ᱯᱮ ᱤᱢᱟᱹᱧᱟ᱾ ᱡᱟᱦᱟᱸ ᱨᱮ ᱵᱷᱩᱞ ᱛᱨᱩᱴᱤ ᱮᱴᱠᱮᱴᱚᱬᱮ ᱦᱩᱭ ᱞᱮᱱᱠᱷᱟᱱ ᱟᱯᱮ ᱥᱚᱸᱜᱮ ᱥᱚᱸᱜᱮ ᱛᱮ, ᱱᱚᱣᱟ ᱫᱚ ᱟᱯᱮᱭᱟᱜ ᱚᱯᱷᱤᱥ ᱠᱟᱱᱟ, ᱤᱧᱟᱹᱜ ᱫᱚ ᱵᱟᱝ ᱠᱟᱱᱟ᱾ ᱛᱚ ᱥᱮᱭ ᱡᱚᱱᱱᱮ ᱟᱯᱮᱭᱟᱜ ᱜᱚᱲᱚ ᱥᱚᱯᱚᱦᱚᱫ ᱫᱚ ᱟᱹᱰᱤ ᱡᱟᱹᱨᱩᱲ ᱠᱟᱱᱟ᱾ ᱮᱵᱚᱝ ᱟᱜᱟᱢᱤ ᱫᱤᱱ ᱨᱮ ᱟᱵᱚᱣᱟᱜ ᱡᱟᱦᱟᱸ ᱨᱟᱹᱯᱩᱫ ᱟᱠᱟᱱ, ᱡᱟᱦᱟᱸ ᱵᱷᱟᱸᱫᱩᱲ ᱟᱠᱟᱱ ᱡᱟᱦᱟᱸ ᱦᱳᱥᱴᱮᱞ ᱠᱚ ᱵᱮᱵᱚᱥᱛᱷᱟ, ᱚᱱᱟ ᱠᱚ ᱟᱨᱚ ᱡᱩᱛ ᱫᱚᱦᱲᱟᱭ ᱦᱩᱭᱩᱜᱼᱟ ᱮᱵᱚᱝ ᱡᱩᱛ ᱨᱟᱠᱟᱵᱟᱵᱚᱱ᱾ 1 ᱡᱟᱱᱩᱣᱟᱨᱤ ᱠᱷᱚᱱᱟᱜ ᱥᱟᱱᱟᱢ ᱵᱚᱱᱫᱚ ᱟᱠᱟᱱ ᱟᱵᱚᱣᱟᱜ ᱦᱳᱥᱴᱮᱞ ᱠᱚ, ᱱᱚᱣᱟ ᱠᱚ ᱮᱠᱫᱚᱢ ᱛᱮ ᱛᱩᱨᱟᱹᱱᱛ ᱪᱟᱹᱞᱩ ᱦᱩᱭᱩᱜᱼᱟ᱾ ᱱᱚᱣᱟ ᱤᱧ ᱟᱹᱰᱤ ᱵᱟᱹᱲᱛᱤ ᱠᱟᱨᱛᱮ ᱥᱴᱮᱯ ᱥᱮ ᱵᱮᱵᱚᱥᱛᱷᱟᱧ ᱦᱟᱛᱟᱣ ᱟᱠᱟᱫᱟ᱾ ᱠᱟᱨᱚᱱ ᱟᱯᱮ ᱚᱞᱨᱮᱰᱤ ᱮᱠᱞᱚᱵᱽᱵᱚ ᱢᱚᱰᱮᱞ ᱥᱠᱩᱞ ᱡᱟᱦᱟᱸ ᱱᱚᱴᱤ ᱢᱮᱱᱟᱜᱼᱟ, ᱚᱱᱟ ᱱᱚᱴᱤ ᱥᱟᱶ ᱥᱟᱶᱛᱮ ᱟᱨᱦᱚᱸ ᱱᱚᱴᱤ ᱱᱟᱣᱟ ᱥᱮᱴᱟᱯ ᱢᱚᱰᱮᱞ ᱥᱠᱩᱞ ᱟᱵᱚ ᱯᱚᱥᱪᱤᱢ ᱵᱟᱝᱞᱟ ᱯᱚᱱᱚᱛ ᱨᱮ ᱱᱟᱣᱟ ᱠᱟᱨᱛᱮᱧ ᱥᱨᱤᱥᱴᱤ ᱦᱚᱪᱚᱭᱮᱫᱟ᱾ ᱚᱱᱟ ᱞᱟᱹᱜᱤᱫ ᱛᱮ ᱠᱮᱱᱫᱨᱤᱭᱚ ᱢᱚᱱᱛᱨᱤ ᱡᱩᱭᱮᱞ ᱳᱨᱟᱢᱡᱤ ᱴᱷᱮᱱ ᱪᱟᱞᱟᱣ ᱞᱮᱱᱟ, ᱩᱱᱤ ᱦᱚᱸᱭ ᱯᱟᱨᱢᱤᱥᱚᱱ ᱮ ᱮᱢ ᱟᱠᱟᱫᱟ ᱚᱞᱨᱮᱰᱤ, ᱦᱟᱸᱜ ᱱᱤᱭᱩ ᱥᱮᱴᱟᱯ ᱦᱩᱭᱩᱜᱼᱟ᱾ ᱟᱨ ᱟᱵᱚ ᱯᱚᱥᱪᱤᱢ ᱵᱟᱝᱞᱟ ᱯᱚᱱᱚᱛ ᱨᱮ ᱥᱟᱱᱛᱟᱞᱤ ᱤᱭᱩᱱᱤᱵᱷᱟᱨᱥᱤᱴᱤ, ᱚᱱᱟ ᱦᱚᱸ ᱢᱟᱱᱮ ᱵᱮᱱᱟᱣ ᱨᱟᱠᱟᱵ ᱨᱮᱱᱟᱜ ᱠᱩᱨᱩᱢᱩᱴᱩ ᱦᱩᱭ ᱠᱟᱱᱟ᱾ ᱱᱤᱭᱟᱹ ᱱᱤᱭᱟᱹ ᱥᱟᱢᱟᱝ ᱥᱚᱯᱛᱟᱦᱚ ᱨᱮ ᱡᱟᱭᱜᱟ ᱧᱮᱞ ᱞᱟᱹᱜᱤᱫ ᱛᱮ ᱰᱤᱮᱢ, ᱮᱥᱰᱤᱳ ᱡᱚᱛᱚ ᱟᱞᱮ ᱞᱮ ᱪᱟᱞᱟᱜᱼᱟ᱾ ᱚᱱᱟ ᱫᱚ ᱵᱟᱸᱠᱩᱲᱟ ᱡᱮᱞᱟ ᱨᱮᱱᱟᱜ, ᱚᱱᱟ ᱫᱚ ᱤᱧᱟᱹᱜ ᱵᱤᱫᱷᱟᱱ ᱥᱚᱵᱷᱟ ᱨᱟᱱᱤᱵᱟᱸᱫᱷ ᱵᱟᱱᱫᱷᱣᱟᱱ ᱵᱤᱱᱯᱩᱨ ᱵᱤᱫᱷᱟᱱ ᱥᱚᱵᱷᱟ ᱛᱟᱞᱟᱨᱮ ᱡᱟᱭᱜᱟ ᱞᱮ ᱧᱟᱢ ᱟᱠᱟᱫᱟ, 135 ᱵᱤᱜᱷᱟᱹ᱾ ᱚᱸᱰᱮ ᱜᱮ ᱱᱚᱣᱟ ᱟᱵᱚᱣᱟᱜ ᱥᱟᱱᱛᱟᱞᱤ ᱤᱭᱩᱱᱤᱵᱷᱟᱨᱥᱤᱴᱤ ᱫᱚ ᱡᱷᱤᱡ ᱨᱟᱠᱟᱵ ᱦᱩᱭᱩᱜᱼᱟ, ᱵᱮᱱᱟᱣ ᱨᱟᱠᱟᱵ ᱦᱩᱭᱩᱜᱼᱟ᱾ ᱱᱚᱜᱼᱚ ᱱᱚᱣᱟ ᱟᱹᱰᱤ ᱦᱟᱛᱟᱣ ᱦᱩᱭ ᱠᱟᱱᱟ᱾ ᱚᱱᱠᱟ ᱜᱮ ᱟᱭᱢᱟ ᱟᱵᱚᱣᱟᱜ ᱚᱞᱪᱤᱠᱤ ᱨᱮᱱ ᱢᱟᱪᱮᱫ ᱠᱚ ᱦᱟᱛᱟᱣ ᱠᱚ ᱦᱩᱭᱩᱜᱼᱟ᱾ ᱚᱞᱪᱤᱠᱤ ᱢᱟᱫᱽᱫᱷᱚᱢ ᱛᱮ ᱡᱟᱦᱟᱸ ᱤᱱᱴᱤᱜᱨᱮᱴ ᱥᱠᱩᱞ ᱨᱮ ᱢᱟᱪᱮᱫ ᱵᱟᱹᱱᱩᱜ ᱠᱚᱣᱟ, ᱚᱱᱟ ᱚᱵᱤᱞᱚᱢᱵᱮ ᱦᱟᱸᱜ ᱢᱟᱪᱮᱫ ᱦᱟᱛᱟᱣ ᱠᱚᱨᱮᱱᱟᱜ ᱨᱤᱠᱟᱹ ᱦᱩᱭ ᱠᱟᱱᱟ᱾ ᱟᱨ ᱡᱟᱦᱟᱸ ᱠᱚ ᱥᱤᱞᱮᱵᱟᱥ ᱠᱚ ᱵᱟᱹᱱᱩᱜᱼᱟ, ᱵᱳᱭ ᱠᱚ ᱵᱟᱠᱚ ᱧᱟᱢᱟ ᱟᱵᱚᱨᱮᱱ ᱜᱤᱫᱽᱨᱟᱹ ᱠᱚ, ᱚᱱᱟ ᱦᱚᱸ ᱨᱟᱭᱴᱟᱨᱥ ᱮᱥᱳᱥᱤᱭᱮᱥᱚᱱ ᱥᱟᱶᱛᱮ ᱜᱟᱞᱢᱟᱨᱟᱣ ᱪᱟᱞᱟᱜ ᱠᱟᱱᱟ, ᱡᱟᱛᱮ ᱠᱚᱨᱮ ᱵᱳᱭ ᱡᱟᱱᱩᱣᱟᱨᱤ ᱥᱮ ᱤᱭᱟᱹ ᱢᱚᱫᱽᱫᱷᱮ ᱨᱮᱜᱮ ᱡᱮᱢᱚᱱ ᱥᱮᱥᱚᱱ ᱥᱩᱨᱩ ᱞᱮᱱᱠᱷᱟᱱ ᱜᱮ ᱡᱮᱢᱚᱱ ᱯᱨᱚᱛᱮᱠᱴᱤ ᱵᱟᱝᱞᱟ ᱢᱤᱰᱤᱭᱟᱢ ᱨᱮᱱ ᱪᱷᱟᱛᱨᱚ ᱠᱚ ᱡᱮᱢᱚᱱ ᱵᱳᱭ ᱠᱚ ᱧᱟᱢᱟ, ᱟᱵᱚ ᱪᱤᱠᱤ ᱢᱟᱫᱽᱫᱷᱚᱢ ᱛᱟᱞᱟᱛᱮ ᱡᱟᱦᱟᱸᱭ ᱠᱚᱠᱚ ᱯᱟᱲᱦᱟᱜᱼᱟ ᱩᱱᱠᱩ ᱦᱚᱸ ᱡᱮᱱᱚ ᱵᱳᱭ ᱠᱚ ᱧᱟᱢ ᱢᱟ᱾ ᱱᱚᱜᱼᱚ ᱱᱚᱣᱟ ᱠᱚ ᱟᱹᱰᱤ ᱪᱤᱱᱛᱟᱹ ᱫᱷᱟᱨᱟ ᱦᱟᱛᱟᱣ ᱦᱩᱭ ᱠᱟᱱᱟ᱾ ᱟᱜᱟᱢᱤ ᱫᱤᱱ ᱨᱮ ᱢᱚᱱᱮ ᱦᱚᱭ ᱱᱚᱣᱟ ᱠᱚ ᱠᱟᱹᱢᱤ ᱞᱟᱦᱟ ᱤᱫᱤᱜᱼᱟ ᱟᱨ ᱚᱱᱟ ᱦᱚᱛᱮᱡ ᱛᱮ ᱵᱤᱵᱷᱤᱱᱱᱚ ᱥᱟᱢᱟᱡᱤᱠ ᱥᱚᱝᱜᱚᱴᱷᱚᱱ ᱨᱮᱱ ᱡᱟᱦᱟᱸᱭ ᱠᱚ ᱜᱟᱹᱠᱷᱩᱲᱤᱭᱟᱹ ᱠᱚ ᱢᱮᱱᱟᱜ ᱯᱮᱭᱟ, ᱥᱟᱶᱛᱟ ᱯᱮ ᱞᱟᱦᱟ ᱤᱫᱤᱭᱮᱫᱟ, ᱡᱚᱛᱚ ᱦᱚᱲᱟᱜ ᱜᱚᱲᱚ ᱥᱚᱯᱚᱦᱚᱫ ᱠᱟᱛᱮ ᱜᱮ ᱥᱟᱶᱛᱟ ᱵᱚᱱ ᱞᱟᱦᱟ ᱤᱫᱤᱭᱟ᱾ ᱚᱱᱟ ᱞᱟᱹᱜᱤᱫ ᱛᱮ ᱤᱧ ᱟᱯᱮ ᱥᱟᱱᱟᱢ ᱠᱚ ᱴᱷᱮᱱ ᱟᱨᱫᱟᱥ ᱤᱧ ᱫᱚᱦᱚᱭᱮᱫᱟ᱾ ᱢᱟ ᱮᱱᱠᱷᱟᱱ ᱟᱨᱦᱚᱸ ᱢᱤᱴᱤᱝ ᱢᱮᱱᱟᱜ ᱛᱤᱧᱟᱹ, ᱟᱫᱚ ᱵᱮᱥᱤ ᱞᱟᱹᱭ ᱛᱮᱱᱟᱜ ᱫᱚ ᱟᱹᱰᱤ ᱠᱤᱪᱷᱩ ᱢᱮᱱᱟᱜᱼᱟ, ᱯᱚᱨᱮ ᱨᱮ ᱟᱵᱟᱨ ᱜᱮ ᱱᱚᱝᱠᱟ ᱜᱮ ᱧᱟᱯᱟᱢ ᱟᱵᱚᱱ, ᱱᱚᱝᱠᱟ ᱜᱮ ᱯᱨᱳᱜᱨᱟᱢ ᱵᱚᱱ ᱫᱚᱦᱚᱭᱟ, ᱚᱨᱛᱷᱟᱛ ᱴᱨᱟᱭᱵᱮᱞ ᱮᱣᱟᱨᱱᱮᱥ ᱥᱚᱪᱮᱛᱚᱱᱛᱟ ᱥᱤᱵᱤᱨ ᱵᱚᱱ ᱫᱚᱦᱚᱭᱟ, ᱡᱟᱛᱮ ᱠᱚᱨᱮ ᱢᱟᱹᱱᱢᱤ ᱠᱚ, ᱟᱵᱚᱨᱮᱱ ᱜᱤᱫᱽᱨᱟᱹ ᱠᱚ ᱟᱭᱢᱟ ᱠᱟᱛᱮ ᱛᱮ ᱮᱰᱩᱠᱮᱥᱚᱱ ᱠᱚ ᱧᱟᱢ ᱢᱟ᱾ ᱟᱫᱚ ᱚᱱᱟᱛᱮ ᱤᱧ ᱫᱚ ᱵᱟᱨ ᱵᱟᱨ ᱤᱧ ᱞᱟᱹᱭᱫᱟ, ᱮᱴᱟᱜ ᱥᱚᱨᱠᱟᱨ ᱫᱚ ᱥᱩᱫᱷᱩ ᱟᱵᱚ ᱥᱟᱱᱛᱟᱲ ᱠᱚ ᱞᱟᱹᱜᱤᱫ ᱫᱚ ᱴᱟᱢᱟᱠ ᱛᱩᱢᱫᱟᱜ ᱠᱚ ᱮᱢᱟ ᱠᱚ ᱠᱟᱱ ᱛᱟᱦᱮᱸᱫ, ᱢᱮᱱᱫᱟ ᱟᱯᱮ ᱫᱚ ᱥᱟᱱᱛᱟᱲ ᱫᱚ ᱡᱟᱱᱟᱢ ᱨᱮ ᱦᱟᱺᱰᱤ, ᱜᱩᱡᱩᱜ ᱨᱮ ᱦᱟᱺᱰᱤ, ᱵᱷᱟᱸᱰᱟᱱ ᱨᱮ ᱦᱟᱺᱰᱤ, ᱦᱟᱺᱰᱤ ᱫᱚᱢ ᱫᱩᱞ ᱤᱫᱤᱭᱮᱫᱟ, ᱦᱟᱺᱰᱤ ᱯᱟᱹᱣᱨᱟᱹ ᱧᱩᱭ ᱯᱮ ᱟᱨ ᱴᱟᱢᱟᱠ ᱛᱩᱢᱫᱟᱜ ᱵᱟᱡᱟᱣ ᱯᱮ, ᱮᱱᱮᱡ ᱯᱮ᱾ ᱤᱧ ᱫᱚᱧ ᱢᱮᱱᱫᱟ ᱵᱟᱝ, ᱴᱟᱢᱟᱠ ᱛᱩᱢᱫᱟᱜ ᱫᱚ ᱤᱧ ᱫᱚᱧ ᱵᱚᱱᱫᱚᱭᱟ᱾ ᱟᱯᱮ ᱜᱤᱫᱽᱨᱟᱹ ᱞᱟᱹᱜᱤᱫ ᱛᱮ ᱦᱳᱥᱴᱮᱞ ᱤᱧ ᱡᱷᱤᱡᱟ, ᱥᱠᱩᱞ ᱤᱧ ᱡᱷᱤᱡᱟ, ᱠᱚᱨᱢᱚ ᱥᱚᱝᱥᱛᱷᱟᱱ ᱪᱟᱹᱠᱨᱤ ᱞᱟᱹᱜᱤᱫ ᱵᱮᱵᱚᱥᱛᱷᱟ ᱦᱩᱭᱩᱜᱼᱟ, ᱠᱤᱱᱛᱩ ᱴᱟᱢᱟᱠ ᱛᱩᱢᱫᱟᱜ ᱫᱚ ᱵᱟᱝ᱾ ᱱᱚᱜᱼᱚ ᱱᱚᱣᱟ ᱜᱮ ᱫᱤᱥ ᱦᱩᱫᱤᱥ᱾ ᱛᱟᱦᱞᱮ ᱱᱚᱣᱟ ᱮᱴᱟᱜ ᱱᱩᱭ ᱥᱚᱨᱠᱟᱨ ᱟᱨ ᱱᱚᱣᱟ ᱥᱚᱨᱠᱟᱨ ᱨᱮᱱᱟᱜ ᱛᱚᱯᱷᱟᱛ ᱫᱚ ᱪᱮᱫ ᱦᱩᱭᱱᱟ? ᱠᱟᱨᱚᱱ ᱡᱚᱛᱚ ᱜᱤᱫᱽᱨᱟᱹ ᱟᱵᱚ ᱯᱟᱲᱦᱟᱣ ᱠᱟᱛᱮ, ᱥᱮᱬᱟ ᱠᱟᱛᱮ ᱜᱩᱡᱽᱨᱟᱴ, ᱩᱛᱛᱚᱨ ᱯᱨᱚᱫᱮᱥ, ᱠᱮᱨᱟᱞᱟ, ᱛᱟᱢᱤᱞᱱᱟᱰᱩ ᱠᱚ ᱪᱟᱞᱟᱜ ᱠᱟᱱᱟ᱾ ᱠᱟᱨᱚᱱ ᱯᱚᱥᱪᱤᱢ ᱵᱟᱝᱞᱟ ᱨᱮᱱ ᱜᱤᱫᱽᱨᱟᱹ ᱡᱟᱛᱮ ᱠᱚᱨᱮ ᱱᱚᱰᱮ ᱜᱮ ᱪᱟᱹᱢᱤ ᱠᱚ ᱧᱟᱢ ᱢᱟ, ᱱᱚᱰᱮ ᱜᱮᱠᱚ ᱛᱟᱦᱮᱸ ᱫᱟᱲᱮᱭᱟᱜ ᱢᱟ᱾ ᱟᱭᱳ ᱵᱟᱵᱟ ᱦᱟᱲᱟᱢ ᱵᱩᱲᱦᱤ ᱵᱟᱹᱜᱤ ᱠᱟᱛᱮ ᱠᱚ ᱪᱟᱞᱟᱜ ᱠᱟᱱᱟ ᱱᱤᱡᱮᱨ ᱡᱟᱱᱟᱢ ᱟᱭᱳ ᱵᱟᱵᱟ, ᱠᱟᱨᱚᱱ ᱟᱠᱚ ᱞᱟᱡ ᱞᱟᱹᱜᱤᱫ ᱛᱮ, ᱡᱟᱛᱮ ᱠᱚᱨᱮ ᱩᱱᱠᱩ ᱥᱮᱥ ᱵᱚᱭᱮᱥ ᱨᱮ ᱟᱵᱚᱨᱮᱱ ᱱᱩᱠᱩ ᱜᱤᱫᱽᱨᱟᱹ ᱠᱚ ᱟᱠᱚᱨᱮᱱ ᱟᱭᱳ ᱵᱟᱵᱟ ᱠᱚ ᱧᱮᱞ ᱫᱟᱲᱮᱭᱟᱠᱚᱣᱟ᱾ ᱥᱩᱨ ᱨᱮ ᱡᱩᱫᱤ ᱨᱳᱡᱽᱜᱟᱨᱟ, ᱩᱱᱤ ᱜᱤᱫᱽᱨᱟᱹ ᱥᱟᱺᱜᱤᱧ ᱫᱚ ᱵᱟᱭ ᱪᱟᱞᱟᱜᱼᱟ᱾ ᱪᱤᱱᱛᱟᱹ ᱵᱷᱟᱵᱽᱱᱟ ᱦᱩᱭ ᱠᱟᱱᱟ, ᱟᱜᱟᱢᱤ ᱫᱤᱱ ᱨᱮ ᱱᱤᱥᱪᱚᱭ ᱢᱚᱡᱽ ᱦᱩᱭᱩᱜᱼᱟ, ᱵᱷᱟᱜᱮ ᱦᱩᱭᱩᱜᱼᱟ᱾ ᱚᱱᱟ ᱠᱷᱟᱹᱛᱤᱨ ᱛᱮ ᱢᱟ ᱮᱱᱠᱷᱟᱱ ᱟᱭᱢᱟ ᱫᱚ ᱵᱟᱹᱞᱤᱧ ᱞᱟᱹᱭᱫᱟ, ᱱᱚᱰᱮ ᱜᱮ ᱥᱟᱱᱟᱢ ᱠᱚᱜᱮ ᱞᱟᱹᱴᱩ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱮᱢ ᱠᱟᱛᱮ ᱟᱹᱞᱤᱧᱟᱜ ᱱᱚᱣᱟ ᱠᱷᱟᱴᱚ ᱢᱟᱪᱷᱟ ᱠᱟᱛᱷᱟ ᱫᱚ ᱱᱚᱰᱮ ᱜᱮᱞᱤᱧ ᱢᱩᱪᱟᱹᱫ᱾